ᱡᱚᱦᱟᱨ ᱜᱟᱛᱮ ᱠᱚ, ᱱᱚᱜᱼᱚᱭ ᱛᱟᱨᱮ ᱱᱤᱛᱚᱜ ᱪᱩᱝᱜᱤ ᱪᱩᱝᱜᱤ ᱵᱮᱱᱟᱣ ᱠᱟᱛᱮ ᱱᱚᱰᱮᱧ ᱵᱮᱱᱟᱣᱮᱫᱼᱟ ᱥᱮ, ᱟᱨ ᱧᱮᱞ ᱫᱟᱲᱮᱭᱟᱜ ᱠᱟᱱᱟ᱾ ᱟᱨ ᱢᱤᱫᱴᱤᱡ ᱱᱚᱣᱟ ᱱᱟᱭᱟ ᱡᱤᱱᱤᱥ ᱠᱟᱱᱟ ᱥᱮ ᱤᱧ ᱞᱟᱹᱜᱤᱫ ᱫᱚ᱾ ᱟᱨ ᱱᱚᱝᱠᱟ ᱵᱮᱱᱟᱣ ᱠᱟᱛᱮ ᱟᱹᱰᱤ ᱪᱮᱦᱨᱟ ᱯᱤᱴᱷᱟᱹ ᱥᱤᱵᱤᱞᱟ, ᱛᱚ ᱚᱱᱟᱜᱮ ᱛᱮᱦᱮᱧ ᱴᱨᱟᱭ ᱦᱩᱭᱩᱜ ᱠᱟᱱᱟ ᱟᱨ ᱡᱚᱢ ᱜᱮᱞᱟ ᱦᱩᱭᱩᱜᱼᱟ᱾ ᱥᱟᱱᱟᱢ ᱠᱚᱜᱮ ᱡᱚᱦᱟᱨ᱾ ᱱᱚᱜᱼᱚᱭ ᱵᱟᱹᱴᱤ ᱨᱤᱧ ᱞᱮᱣᱟ ᱟᱠᱟᱫᱼᱟ, ᱚᱱᱟ ᱫᱚ ᱟᱴᱟ ᱠᱟᱱᱟ ᱱᱟᱦᱟᱜ, ᱥᱮ ᱪᱤᱱᱤ ᱮᱢ ᱠᱟᱛᱮ᱾ ᱟᱨ ᱱᱚᱛᱮ ᱱᱚᱜᱼᱚᱭ ᱥᱟᱠᱟᱢᱤᱧ ᱥᱟᱯᱷᱟ ᱠᱟᱛᱮᱧ ᱫᱚᱦᱚ ᱟᱠᱟᱫᱼᱟ᱾ ᱟᱨ ᱱᱚᱣᱟ ᱜᱮ ᱱᱤᱛᱚᱜ ᱫᱚ ᱵᱮᱱᱟᱣ ᱦᱩᱭᱩᱜᱼᱟ ᱥᱮ᱾ ᱟᱨ ᱫᱮᱞᱟ ᱧᱮᱞ ᱟᱵᱚ ᱪᱮᱫ ᱞᱮᱠᱟ ᱵᱮᱱᱟᱜᱼᱟ᱾ ᱦᱚᱯᱚᱱ ᱴᱤᱡ ᱯᱤᱴᱷᱟᱹ ᱡᱚᱢ ᱞᱟᱹᱜᱤᱫ ᱱᱩᱭ ᱵᱮᱱᱟᱣ ᱟᱠᱟᱫ᱾ ᱟᱨ ᱧᱮᱞ ᱟᱵᱚ ᱪᱮᱫ ᱞᱮᱠᱟᱧ ᱵᱮᱱᱟᱣᱮᱭᱟ᱾ ᱱᱚᱜᱼᱚᱭ ᱥᱟᱠᱟᱢ ᱱᱚᱣᱟ ᱫᱚᱧ ᱤᱭᱟᱹᱭᱮᱫᱼᱟ ᱥᱮ, ᱪᱩᱝᱜᱤ ᱞᱮᱠᱟᱧ ᱵᱮᱱᱟᱣᱮᱫᱼᱟ᱾ ᱟᱨ ᱱᱚᱣᱟ ᱛᱮᱦᱮᱧ ᱫᱚ ᱪᱩᱝᱜᱤ ᱯᱤᱴᱷᱟᱹ ᱜᱮᱵᱚᱱ ᱵᱮᱱᱟᱣᱟ, ᱢᱤᱫᱴᱮᱱ ᱱᱟᱣᱟ ᱡᱤᱱᱤᱥ ᱥᱮ᱾ ᱟᱨ ᱧᱮᱞ ᱟᱵᱚ ᱪᱮᱫ ᱞᱮᱠᱟ ᱥᱤᱵᱤᱞᱟ ᱥᱮ, ᱥᱤᱵᱤᱞ ᱜᱮᱭᱟ ᱯᱟᱞᱮᱱ᱾ ᱛᱚ ᱫᱮᱞᱟ ᱡᱚᱛᱚ ᱦᱚᱲ ᱵᱚᱱ ᱧᱮᱞ ᱥᱟᱢᱴᱟᱣᱟ ᱟᱨ ᱪᱮᱫᱚᱜ ᱟᱵᱚᱱ᱾ ᱟᱨ ᱱᱚᱣᱟ ᱤᱧ ᱧᱮᱞ ᱟᱠᱟᱫ ᱟᱹᱧ, ᱛᱚ ᱡᱚᱢ ᱠᱟᱛᱮ, ᱵᱮᱱᱟᱣ ᱠᱟᱛᱮ ᱫᱚ ᱵᱟᱹᱧ ᱡᱚᱢ ᱟᱠᱟᱫ ᱪᱮᱫ ᱞᱮᱠᱟ ᱥᱤᱵᱤᱞᱟ᱾ ᱛᱚ ᱚᱱᱟ ᱞᱟᱹᱜᱤᱫ ᱟᱨ ᱰᱩᱢᱵᱩᱜ ᱯᱤᱴᱷᱟᱹ ᱞᱮᱠᱟ ᱜᱮ ᱯᱟᱞᱮᱱ ᱦᱟᱸᱜ ᱥᱤᱵᱤᱞᱟ᱾ ᱛᱚ ᱫᱮᱞᱟ ᱵᱚᱱ ᱵᱮᱱᱟᱣ ᱞᱮᱜᱮ᱾ ᱟᱨ ᱢᱟᱲᱟᱝ ᱚᱱᱟ ᱪᱩᱝᱜᱤ ᱞᱮᱠᱟ ᱵᱮᱱᱟᱣ ᱦᱩᱭᱩᱜᱼᱟ ᱟᱨ ᱪᱟᱨᱮᱡ ᱛᱮ ᱯᱟᱹᱴᱤ ᱦᱩᱭᱩᱜᱼᱟ, ᱦᱮᱸ ᱥᱮ᱾ ᱛᱚ ᱡᱟᱦᱟᱸ ᱛᱤᱱᱟᱹᱜ ᱦᱚᱲ ᱟᱞᱮ ᱱᱟᱦᱟᱜ ᱩᱱᱟᱹᱜ ᱜᱤᱧ ᱵᱮᱱᱟᱣᱮᱫᱼᱟ, ᱦᱮᱸ ᱥᱮ᱾ ᱢᱤᱫᱴᱤᱡ ᱵᱟᱨᱭᱟ ᱯᱟᱞᱮᱱ ᱡᱟᱹᱥᱛᱤ ᱜᱚᱫᱚᱜ ᱜᱮᱭᱟ᱾ ᱟᱨ ᱱᱚᱛᱮ ᱨᱮ ᱫᱟᱜ ᱤᱧ ᱪᱚᱸᱫᱟ ᱟᱠᱟᱫᱼᱟ, ᱦᱮᱸ ᱥᱮ᱾ ᱱᱚᱜᱼᱚᱭ ᱛᱟᱹᱨᱤᱡ᱾ ᱟᱨ ᱱᱚᱣᱟ ᱤᱭᱟᱹᱭᱮᱱᱟ ᱥᱮ, ᱪᱷᱟᱹᱱᱤᱧ ᱮᱢ ᱠᱮᱫᱟ ᱱᱚᱰᱮ ᱥᱮ, ᱤᱱᱟᱹᱜ ᱛᱮ ᱚᱱᱟ ᱞᱚᱞᱚ ᱦᱟᱛᱟᱲᱚᱜᱼᱟ᱾ ᱟᱨ ᱱᱚᱜᱼᱚ ᱱᱚᱝᱠᱟ ᱵᱮᱱᱟᱣ ᱠᱟᱛᱮ ᱱᱚᱰᱮ ᱤᱭᱟᱹ ᱦᱩᱭᱩᱜᱼᱟ᱾ ᱟᱨ ᱥᱤᱫᱷᱟᱹ ᱱᱚᱰᱮ ᱪᱷᱟᱹᱱᱤ ᱨᱮ ᱮᱢ ᱦᱩᱭᱩᱜᱼᱟ᱾ ᱟᱨ ᱪᱚᱞᱚ ᱛᱚᱵᱮ ᱚᱱᱠᱟ ᱜᱮ ᱡᱚᱛᱚᱧ ᱵᱮᱱᱟᱣ ᱞᱮᱜᱮ᱾ ᱚᱱᱠᱟ ᱜᱮ ᱡᱚᱛᱚ ᱵᱮᱱᱟᱣ ᱦᱩᱭᱩᱜᱼᱟ᱾ ᱟᱨ ᱞᱟᱛᱟᱨ ᱫᱚ ᱵᱟᱝ ᱧᱩᱨᱩᱜᱼᱟ ᱧᱩᱨ ᱫᱚ᱾ ᱟᱨ ᱱᱚᱝᱠᱟ ᱵᱮᱱᱟᱣ ᱠᱟᱛᱮ ᱦᱚᱨᱚᱵᱚᱨᱚ, ᱦᱮᱸ ᱥᱮ, ᱟᱯᱮ ᱦᱚᱨᱚᱵᱚᱨᱚ ᱠᱚᱨᱮ ᱱᱚᱝᱠᱟ ᱵᱮᱱᱟᱣ ᱫᱟᱲᱮᱭᱟᱜᱼᱟ᱾ ᱟᱨ ᱱᱚᱣᱟ ᱱᱚᱜᱼᱚ ᱱᱚᱝᱠᱟ ᱪᱩᱝᱜᱤ ᱨᱮ ᱤᱭᱟᱹᱭᱮᱫᱼᱟᱭ ᱥᱮ, ᱵᱟᱨ ᱴᱷᱚᱯ ᱠᱟᱛᱮ᱾ ᱚᱛᱟᱭ ᱢᱮ, ᱚᱛᱟᱭ ᱢᱮ, ᱚᱛᱟᱭ ᱢᱮ᱾ ᱞᱮᱸᱜᱟ ᱛᱤ ᱛᱮ ᱮᱢᱮᱫ ᱞᱮᱠᱟ ᱧᱮᱞᱚᱜ ᱠᱟᱱᱟ᱾ ᱟᱨ ᱱᱤᱛᱚᱜ ᱫᱚ ᱱᱚᱜᱼᱚ ᱱᱚᱝᱠᱟ ᱡᱚᱛᱚ ᱵᱮᱱᱟᱣ ᱠᱟᱛᱮ ᱱᱤᱛᱚᱜ ᱫᱚ ᱱᱚᱣᱟ ᱵᱚᱱ ᱰᱷᱟᱠᱚᱱ ᱠᱟᱜᱼᱟ ᱟᱨ ᱡᱟᱦᱟᱸ ᱵᱷᱟᱯ ᱛᱮᱜᱮ ᱤᱥᱤᱱᱚᱜᱼᱟ ᱱᱟᱦᱟᱜ ᱥᱮ᱾ ᱵᱚᱭᱦᱟ ᱠᱩᱲᱤ ᱠᱟᱱᱟᱭ᱾ ᱱᱚᱣᱟ ᱫᱚ ᱵᱟᱭ ᱜᱟᱱᱚᱜ ᱰᱷᱟᱠᱚᱱ᱾ ᱫᱮ, ᱚᱱᱟ ᱰᱷᱟᱠᱚᱱ ᱫᱮ᱾ ᱚᱱᱟ ᱱᱚᱣᱟ ᱛᱮ ᱰᱷᱟᱠᱚᱱ ᱢᱮ᱾ ᱟᱭᱳ᱾ ᱟᱨ ᱱᱚᱛᱮ ᱨᱮ ᱵᱮᱱᱟᱣ ᱦᱩᱭᱩᱜ ᱠᱟᱱᱟ ᱥᱟᱠᱟᱢ ᱯᱤᱴᱷᱟᱹ, ᱦᱮᱸᱥᱮ᱾ ᱛᱚ ᱱᱤᱛᱚᱜ ᱤᱥᱤᱱ ᱮᱱᱟ ᱥᱮ ᱵᱟᱝ ᱧᱮᱞᱟᱞᱮ᱾ ᱞᱚᱞᱚ ᱠᱟᱱᱟ ᱥᱮ? ᱵᱷᱟᱯ ᱠᱟᱱ ᱫᱚ᱾ ᱦᱩᱭᱱᱟ 10 ᱢᱤᱱᱤᱴ ᱜᱟᱱ, ᱟᱫᱷᱟ ᱤᱥᱤᱱ ᱟᱠᱟᱱᱟ ᱩᱛᱟᱹᱨᱤᱡ᱾ ᱟᱨ ᱠᱤᱪᱷᱩ ᱜᱷᱟᱹᱲᱤᱡ ᱠᱷᱟᱱ᱾ ᱟᱨ ᱱᱚᱜᱼᱚᱭ ᱛᱟᱹᱨᱤᱡ ᱟᱨ 10 ᱢᱤᱱᱤᱴ ᱜᱟᱱ ᱤᱥᱤᱱᱚᱜᱼᱟ᱾ ᱰᱩᱸᱵᱩᱜ ᱯᱤᱴᱷᱟᱹ ᱤᱥᱤᱱ ᱮᱱᱟ᱾ ᱟᱨ ᱱᱚᱣᱟ ᱜᱮ ᱡᱚᱢ ᱦᱟᱛᱟᱲ ᱦᱩᱭᱩᱜᱼᱟ᱾ ᱦᱮᱸ? ᱞᱚᱞᱚ ᱠᱟᱱᱟ ᱥᱚᱠᱛᱚ᱾ ᱟᱨ ᱦᱚᱯᱚᱱ ᱴᱤ ᱛᱟᱞᱮ ᱫᱚ ᱯᱤᱴᱷᱟᱹ ᱡᱚᱢ ᱪᱷᱩᱴᱟᱹᱣ ᱮᱱᱟᱭ᱾ ᱛᱟᱵᱚᱱ ᱥᱤᱵᱤᱞ ᱠᱟᱱᱟ ᱥᱮ ᱵᱟᱝ? ᱥᱤᱵᱤᱞ ᱠᱟᱱᱟ᱾ ᱧᱩᱛ ᱜᱮᱢ ᱧᱮᱞᱚᱜ ᱠᱟᱱ, ᱵᱟᱢ ᱧᱮᱞᱚᱜ ᱠᱟᱱᱟ᱾ ᱧᱩᱛ ᱜᱮᱢ ᱧᱮᱞᱚᱜ ᱠᱟᱱᱟ, ᱵᱟᱢ ᱧᱮᱞᱚᱜ ᱠᱟᱱᱟ᱾ ᱨᱩᱴᱤ ᱯᱩᱨᱟᱹ ᱠᱩᱥᱤᱭᱟᱜᱼᱟᱭ ᱱᱩᱭ ᱦᱚᱸ, ᱞᱮᱠᱤᱱ ᱵᱮᱱᱟᱣ ᱜᱮ ᱵᱟᱠᱚ ᱵᱮᱱᱟᱣᱮᱭᱟ ᱪᱮᱫ᱾ ᱱᱚᱛᱮ ᱫᱚ ᱵᱮᱥᱤ ᱵᱟᱠᱚ ᱵᱮᱱᱟᱣ ᱵᱟᱲᱟᱭ ᱫᱟ ᱥᱮ᱾ ᱯᱩᱨᱟᱹ ᱥᱤᱵᱤᱞ ᱠᱟᱱᱟ, ᱡᱤᱞ ᱨᱟᱥᱮ ᱥᱟᱞᱟᱜ᱾ ᱟᱨ ᱱᱚᱣᱟ ᱦᱚᱸ ᱦᱩᱭ ᱡᱟᱦᱟᱱ ᱮᱱᱟ ᱯᱟᱞᱮᱱ᱾ ᱛᱚᱵᱮ ᱵᱚᱱ ᱟᱬᱜᱚ ᱞᱮᱜᱮ᱾ ᱢᱟ ᱦᱮᱸᱫᱮ ᱠᱮᱭᱟ᱾ ᱦᱮᱸᱫᱮ ᱠᱤᱱ ᱦᱩᱭᱱᱟ᱾ ᱧᱮᱞᱟ ᱚᱪᱚᱜ ᱠᱟᱛᱮ᱾ ᱱᱚᱜᱼᱚᱭ ᱤᱥᱤᱱ ᱮᱱᱟ᱾ ᱤᱥᱤᱱ ᱮᱱᱟ᱾ ᱥᱮ ᱵᱟᱭ ᱤᱥᱤᱱ ᱟᱠᱟᱱᱟ? ᱤᱥᱤᱱ ᱮᱱᱟ ᱯᱟᱞᱮᱱ᱾ ᱰᱩᱸᱵᱩᱜ ᱯᱤᱴᱷᱟᱹ, ᱰᱩᱸᱵᱩᱜ ᱯᱤᱴᱷᱟᱹ᱾ ᱤᱧ ᱫᱚ ᱦᱟᱸᱜ ᱱᱚᱣᱟᱧ ᱡᱚᱢᱟ᱾ ᱪᱮᱫ ᱩᱛᱩ ᱥᱟᱞᱟᱜ ᱠᱚ ᱮᱢᱟ ᱵᱚᱱᱟ? ᱡᱤᱞ᱾ ᱞᱚᱞᱚ ᱠᱟᱱᱟ ᱟᱹᱰᱤ ᱥᱚᱠᱛᱚ᱾ ᱚᱱᱟ ᱟᱬᱜᱚ ᱠᱟᱜ ᱢᱮᱥᱮ, ᱥᱟᱥᱟᱝ ᱠᱟᱹᱡ ᱞᱟᱜᱟᱣᱟᱜ ᱢᱮ ᱩᱛᱩ ᱨᱮ᱾ ᱟᱨ ᱱᱚᱜᱼᱚᱭ ᱦᱩᱭᱱᱟ ᱥᱟᱠᱟᱢ ᱯᱤᱴᱷᱟᱹ᱾ ᱛᱚ ᱚᱱᱟ ᱡᱚᱢ ᱠᱟᱛᱮ ᱧᱮᱞᱟᱵᱚᱱ ᱦᱟᱸᱜ ᱪᱮᱫ ᱞᱮᱠᱟ ᱵᱩᱡᱷᱟᱹᱜ ᱠᱟᱱᱟ, ᱦᱮᱸ ᱥᱮ᱾ ᱥᱤᱵᱤᱞ ᱜᱮᱭᱟ ᱯᱟᱞᱮ, ᱯᱷᱟᱥᱴ ᱴᱟᱭᱤᱢ ᱵᱮᱱᱟᱣ ᱦᱩᱭ ᱟᱠᱟᱱᱟ ᱱᱚᱣᱟ᱾ ᱟᱨ ᱥᱤᱵᱤᱞ ᱠᱷᱟᱱ ᱟᱨᱦᱚᱸ ᱵᱚᱱ ᱛᱮᱭᱟᱨᱟ, ᱦᱮᱸ ᱥᱮ᱾ ᱡᱚᱢ ᱠᱟᱛᱮ ᱵᱚᱱ ᱧᱮᱞᱟ ᱪᱮᱫ ᱞᱮᱠᱟ ᱥᱤᱵᱤᱞ᱾ ᱦᱟᱱᱮ ᱱᱤᱝᱠᱟᱹ ᱧᱮᱞᱚᱜ ᱠᱟᱱᱟ, ᱱᱚᱜᱼᱚᱭ ᱛᱟᱨᱮ ᱡᱚᱛᱚ ᱜᱮ ᱱᱤᱝᱠᱟᱹ ᱱᱤᱝᱠᱟᱹ᱾ ᱯᱩᱨᱟᱹ ᱤᱥᱤᱱ ᱴᱷᱤᱠ ᱮᱱᱟ᱾ ᱢᱟᱲᱟᱝ ᱫᱮᱠᱷᱟᱣ ᱢᱮ ᱛᱟᱢ᱾